ᱡᱚᱦᱟᱨ ᱜᱮ ᱫᱩᱞᱟᱹᱲᱤᱭᱟᱹ ᱵᱚᱭᱦᱟ ᱢᱤᱥᱤ ᱠᱚ, ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱛᱟᱵᱚ ᱱᱚᱣᱟ ᱯᱷᱟᱠᱴ ᱤᱱ ᱥᱟᱱᱛᱟᱲᱤ ᱤᱭᱩᱴᱩᱵᱽ ᱪᱮᱱᱮᱞ ᱨᱮ᱾ ᱛᱮᱦᱮᱧ ᱟᱵᱚ ᱚᱱᱠᱟᱱ ᱫᱤᱥᱚᱢ ᱛᱮᱵᱚ ᱢᱚᱦᱰᱟᱜ ᱠᱟᱱᱟ, ᱡᱟᱦᱟᱸ ᱪᱮ ᱚᱸᱰᱮ ᱟᱹᱭᱩᱵ ᱜᱮ ᱵᱟᱭ ᱟᱹᱭᱩᱵᱚᱜᱼᱟ, ᱧᱤᱫᱟᱹ ᱫᱚ ᱵᱟᱹᱱᱩᱜ ᱥᱚᱢᱟᱱ᱾ ᱱᱚᱣᱟ ᱜᱮ ᱚᱱᱠᱟᱱ ᱫᱤᱥᱚᱢ ᱠᱟᱱᱟ, ᱱᱚᱰᱮ ᱠᱚ ᱧᱟᱢᱚᱜᱼᱟ ᱟᱹᱰᱤ ᱵᱷᱮᱨᱟᱭᱴᱤ ᱦᱟᱹᱠᱩ᱾ ᱱᱚᱣᱟ ᱫᱤᱥᱚᱢ ᱨᱮ ᱦᱟᱣᱟ ᱟᱨ ᱫᱟᱜ ᱫᱚ ᱡᱚᱛᱚ ᱠᱷᱚᱱ ᱥᱟᱯᱷᱟ, ᱟᱨ ᱚᱱᱟ ᱥᱟᱶᱛᱮ ᱱᱚᱣᱟ ᱜᱮ ᱡᱚᱛᱚ ᱠᱷᱚᱱ ᱢᱟᱨᱟᱝ ᱟᱭᱞᱮᱱᱰ ᱠᱟᱱᱟ᱾ ᱱᱚᱣᱟ ᱫᱤᱥᱚᱢ ᱨᱮᱫᱚ ᱫᱟᱨᱮ ᱱᱟᱹᱲᱤ ᱫᱚ ᱨᱟᱱ ᱞᱮᱠᱟ ᱦᱚᱸ ᱵᱟᱯᱮ ᱧᱟᱢᱟ᱾ ᱡᱟᱦᱟᱸ ᱥᱮᱱ ᱜᱮᱯᱮ ᱠᱚᱭᱚᱜᱟ, ᱧᱮᱧᱟᱢ ᱯᱮ ᱯᱩᱸᱰ ᱟᱨ ᱯᱩᱸᱰ ᱵᱚᱨᱚᱯᱷ᱾ ᱜᱟᱛᱮ ᱠᱚ, ᱱᱚᱰᱮ ᱜᱮ ᱫᱩᱱᱤᱭᱟᱹ ᱨᱮᱭᱟᱜ ᱡᱚᱛᱚ ᱠᱷᱚᱱ ᱢᱟᱨᱟᱝ ᱱᱮᱥᱱᱟᱞ ᱯᱟᱨᱠ ᱦᱚᱸ ᱢᱮᱱᱟᱜᱼᱟ᱾ ᱱᱚᱣᱟ ᱫᱤᱥᱚᱢ ᱢᱤᱫ ᱚᱠᱛᱚ ᱫᱩᱱᱤᱭᱟᱹ ᱨᱤᱱᱤᱡ ᱡᱚᱛᱚ ᱠᱷᱚᱱ ᱥᱚᱠᱛᱤᱥᱟᱞᱤ ᱫᱤᱥᱚᱢ ᱟᱢᱮᱨᱤᱠᱟ ᱠᱤᱨᱤᱧ ᱥᱟᱱᱟ ᱞᱮᱫᱮᱭᱟ᱾ ᱜᱟᱛᱮ ᱠᱚ, ᱛᱮᱦᱮᱧ ᱟᱵᱚᱧ ᱵᱟᱲᱟᱭ ᱦᱚᱪᱚ ᱵᱚᱱ ᱞᱟᱹᱜᱤᱫ ᱫᱩᱱᱤᱭᱟᱹ ᱨᱮᱭᱟᱜ ᱡᱚᱛᱚ ᱠᱷᱚᱱ ᱠᱷᱩᱵ ᱪᱚᱨᱚᱠ ᱫᱤᱥᱚᱢ ᱜᱨᱤᱱᱞᱮᱱᱰ ᱫᱤᱥᱚᱢ ᱵᱤᱥᱚᱭ ᱛᱮ᱾ ᱛᱚᱵᱮ ᱵᱷᱤᱰᱤᱭᱳ ᱨᱮ ᱛᱟᱵᱚ ᱢᱚᱱᱮ ᱠᱮᱴᱮᱡ ᱟᱛᱮ ᱢᱩᱪᱟᱹᱫ ᱫᱷᱟᱹᱵᱤᱡ ᱛᱟᱦᱮᱱ ᱯᱮ ᱟᱨ ᱪᱚᱞᱚ ᱵᱚᱱ ᱢᱟᱲᱟᱝ ᱞᱮᱱ ᱜᱮ ᱜᱨᱤᱱᱞᱮᱱᱰ ᱫᱤᱥᱚᱢ ᱥᱮᱱ ᱜᱮ᱾ ᱡᱚᱛᱚ ᱠᱷᱚᱱ ᱢᱟᱲᱟᱝ ᱨᱤᱧ ᱞᱟᱹᱭ ᱟᱵᱚᱱᱟ ᱛᱟᱵᱚ, ᱜᱨᱤᱱᱞᱮᱱᱰ ᱫᱚ ᱫᱩᱱᱤᱭᱟᱹ ᱨᱮᱭᱟᱜ ᱡᱚᱛᱚ ᱠᱷᱚᱱ ᱢᱟᱨᱟᱝ ᱟᱭᱞᱮᱱᱰ ᱠᱟᱱᱟ᱾ ᱜᱟᱛᱮ ᱠᱚ, ᱟᱯᱮ ᱪᱮᱫ ᱯᱮ ᱵᱟᱲᱟᱭᱟ ᱜᱨᱤᱱᱞᱮᱱᱰ ᱪᱮᱫᱟᱜ ᱠᱚ ᱧᱩᱛᱩᱢ ᱟᱠᱟᱫᱼᱟ ᱢᱮᱱᱛᱮ? ᱦᱚᱸ ᱜᱟᱛᱮ ᱠᱚ, ᱚᱱᱟ ᱫᱚ ᱦᱩᱭᱩᱜ ᱠᱟᱱᱟ ᱞᱮᱱᱰ ᱚᱯᱷ ᱯᱤᱯᱩᱞ᱾ ᱤᱠᱷᱟᱹᱱ ᱱᱚᱰᱮᱱᱟᱜ ᱴᱳᱴᱟᱞ ᱯᱚᱯᱩᱞᱮᱥᱚᱱ ᱫᱚ ᱦᱩᱭᱩᱜ ᱠᱟᱱᱟ ᱢᱟᱛᱨᱚ 57,000 ᱜᱟᱱ ᱜᱮ᱾ ᱫᱤᱥᱚᱢ ᱨᱮ 87% ᱦᱚᱲ ᱫᱚ ᱵᱟᱡᱟᱨ ᱨᱮᱠᱚ ᱛᱟᱦᱮᱱᱟ, ᱵᱟᱹᱠᱤ 13% ᱦᱚᱲ ᱫᱚ ᱟᱹᱛᱩ ᱫᱤᱥᱚᱢ ᱨᱮ ᱢᱮᱱᱟᱜ ᱠᱚᱣᱟ᱾ ᱟᱯᱮ ᱯᱮ ᱵᱷᱟᱹᱵᱤᱭᱮᱫᱼᱟ ᱯᱟᱞᱮ ᱜᱨᱤᱱᱞᱮᱱᱰ ᱧᱩᱛᱩᱢ ᱢᱮᱱᱟᱜᱼᱟ ᱢᱟᱱᱮ ᱦᱟᱹᱨᱭᱟᱹᱲ ᱛᱮᱜᱮ ᱯᱮᱨᱮᱡ ᱠᱚᱜᱼᱟ, ᱤᱠᱷᱟᱹᱱ ᱥᱟᱹᱨᱤ ᱛᱮᱫᱚ ᱚᱱᱠᱟ ᱫᱚ ᱵᱟᱝᱟ ᱵᱚᱭᱦᱟ ᱠᱚ᱾ ᱱᱚᱣᱟ ᱫᱤᱥᱚᱢ ᱨᱮ ᱡᱟᱦᱟᱸ ᱥᱮᱱ ᱜᱮᱯᱮ ᱠᱚᱭᱚᱜᱟ, ᱧᱮᱧᱟᱢ ᱯᱮ ᱠᱷᱟᱹᱞᱤ ᱵᱚᱨᱚᱯᱷ ᱟᱨ ᱵᱚᱨᱚᱯᱷ᱾ ᱱᱚᱰᱮ 80% ᱡᱟᱭᱜᱟ ᱵᱚᱨᱚᱯᱷ ᱛᱮᱜᱮ ᱴᱚᱯᱟᱨ ᱮᱥᱮᱫ ᱠᱚᱜᱼᱟ᱾ ᱜᱨᱤᱱᱞᱮᱱᱰ ᱨᱮᱭᱟᱜ ᱨᱟᱡᱽᱫᱷᱟᱱᱤ ᱫᱚ ᱦᱩᱭᱩᱜ ᱠᱟᱱᱟ ᱱᱩᱠ᱾ ᱫᱤᱥᱚᱢ ᱨᱤᱱ 17,000 ᱦᱚᱲ ᱫᱚ ᱱᱚᱰᱮ ᱠᱚ ᱛᱟᱦᱮᱱᱟ᱾ ᱱᱚᱰᱮ ᱢᱮᱱᱟᱜᱼᱟ Greenland University, art museum, sport stadium, cultural centre ᱟᱨ ᱤᱱᱴᱟᱨᱱᱮᱥᱱᱟᱞ ᱮᱭᱟᱨᱯᱳᱨᱴ ᱠᱚ ᱢᱮᱱᱟᱜᱼᱟ᱾ ᱜᱨᱤᱱᱞᱮᱱᱰ ᱨᱮ ᱦᱚᱲ ᱟᱹᱰᱤ ᱠᱚᱢ ᱜᱮᱭᱟ ᱠᱚ, ᱤᱠᱷᱟᱹᱱ ᱟᱹᱰᱤ ᱠᱨᱤᱭᱮᱴᱤᱵᱷ ᱫᱤᱢᱟᱜᱽ ᱜᱮᱭᱟ ᱠᱚ᱾ ᱱᱚᱰᱮᱱ ᱠᱚ ᱦᱚᱲᱟᱜ ᱠᱨᱤᱭᱮᱴᱤᱵᱷ ᱫᱤᱢᱟᱜᱽ ᱨᱮᱭᱟᱜ ᱯᱨᱩᱯᱷ ᱫᱚᱯᱮ ᱧᱟᱢᱟ ᱟᱠᱚᱣᱟᱜ ᱵᱷᱤᱛ ᱠᱚᱨᱮ᱾ ᱚᱸᱰᱮ ᱯᱮ ᱧᱮᱧᱟᱢᱟ ᱢᱤᱫᱴᱟᱝ ᱠᱷᱚᱱ ᱢᱤᱫᱴᱟᱝ ᱟᱹᱰᱤ ᱪᱚᱨᱚᱠ ᱯᱮᱱᱴᱤᱝ, ᱟᱨᱦᱚᱸ ᱵᱚᱨᱚᱯᱷ ᱠᱷᱟᱹᱰᱭᱟᱹ ᱠᱚᱛᱮ ᱟᱹᱰᱤ ᱱᱟᱯᱟᱭ ᱱᱟᱯᱟᱭ ᱡᱤᱱᱤᱥ ᱠᱚ ᱵᱮᱱᱟᱣᱟ᱾ ᱚᱱᱠᱟ ᱢᱟ ᱱᱚᱣᱟ ᱫᱤᱥᱚᱢ ᱢᱮᱯ ᱨᱮᱯᱮ ᱧᱮᱞ ᱠᱷᱟᱱ ᱱᱚᱨᱛᱷ ᱟᱢᱮᱨᱤᱠᱟ ᱠᱚᱱᱴᱤᱱᱮᱱᱴ ᱨᱮᱯᱮ ᱧᱮᱧᱟᱢᱟ, ᱤᱠᱷᱟᱹᱱ ᱱᱚᱰᱮᱱᱟᱜ ᱟᱭᱤᱱ ᱠᱟᱹᱱᱩᱱ ᱡᱤᱵᱚᱱ ᱡᱟᱯᱚᱱ ᱫᱚ ᱤᱭᱩᱨᱳᱯᱤᱭᱟᱱ ᱦᱚᱲ ᱠᱚ ᱥᱟᱞᱟᱜ ᱢᱮᱥᱟᱜᱼᱟ᱾ 1979 ᱢᱚᱥᱤᱦᱟ ᱠᱷᱚᱱ ᱜᱨᱤᱱᱞᱮᱱᱰ ᱰᱮᱱᱢᱟᱨᱠ ᱴᱷᱮᱱ ᱠᱷᱚᱱᱟᱝ ᱟᱭᱤᱱ ᱠᱟᱹᱱᱩᱱ ᱵᱮᱱᱟᱣ ᱨᱮᱭᱟᱜ ᱯᱟᱨᱢᱤᱥᱚᱱ ᱮ ᱧᱟᱢ ᱠᱮᱜᱼᱟ ᱟᱨ 2008 ᱠᱷᱚᱱᱟᱝ ᱜᱮ ᱜᱨᱤᱱᱞᱮᱱᱰ ᱨᱮᱱ ᱦᱚᱲ ᱟᱠᱚᱭᱤᱡ ᱵᱮᱥ ᱠᱷᱚᱱ ᱵᱮᱥ ᱥᱚᱨᱠᱟᱨ ᱵᱟᱪᱷᱟᱣ ᱞᱟᱹᱜᱤᱫ ᱵᱷᱳᱴ ᱮᱢ ᱠᱚ ᱮᱛᱚᱦᱚᱵ ᱠᱮᱜᱼᱟ᱾ ᱩᱱ ᱠᱷᱚᱱ ᱜᱮ ᱱᱚᱰᱮ ᱯᱟᱨᱞᱟᱢᱮᱱᱴ ᱠᱚ ᱛᱤᱸᱜᱩ ᱠᱮᱜᱼᱟ᱾ ᱤᱠᱷᱟᱹᱱ ᱱᱤᱛᱚᱜ ᱦᱚᱸ ᱱᱚᱣᱟ ᱫᱤᱥᱚᱢ ᱨᱮ ᱰᱮᱱᱢᱟᱨᱠ ᱟᱜ ᱦᱟᱛ ᱢᱮᱱᱟᱜ ᱜᱮᱭᱟ᱾ ᱜᱟᱛᱮ ᱠᱚ, ᱟᱯᱮ ᱦᱚᱸ ᱵᱟᱰᱟᱭ ᱛᱮ ᱟᱥᱪᱚᱨᱡᱚ ᱯᱮ ᱵᱩᱡᱷᱟᱹᱣᱟ, ᱣᱟᱨᱞᱰ ᱣᱟᱨ 2 ᱛᱟᱭᱚᱢ ᱱᱚᱣᱟ ᱫᱤᱥᱚᱢ ᱟᱢᱮᱨᱤᱠᱟ ᱰᱮᱱᱢᱟᱨᱠ ᱴᱷᱮᱱ ᱠᱷᱚᱱ ᱠᱤᱨᱤᱧ ᱥᱟᱱᱟ ᱞᱮᱫᱮᱭᱟ᱾ ᱟᱫᱚ ᱪᱮᱫ ᱠᱚᱪᱚ ᱵᱟᱠᱚ ᱯᱚᱴᱟᱣ ᱞᱮᱱ ᱠᱷᱟᱹᱛᱤᱨ ᱟᱢᱮᱨᱤᱠᱟ ᱵᱟᱭ ᱠᱤᱨᱤᱧ ᱞᱟᱜᱼᱟ᱾ ᱟᱨ ᱱᱤᱛᱚᱜ ᱱᱚᱣᱟ ᱫᱤᱥᱚᱢ ᱜᱮ ᱜᱨᱤᱱᱞᱮᱱᱰ ᱢᱮᱱᱛᱮ ᱵᱚ ᱧᱮᱞ ᱫᱟᱲᱮᱭᱟᱜ ᱠᱟᱱᱟ᱾ ᱜᱨᱤᱱᱞᱮᱱᱰ ᱨᱮ ᱛᱟᱦᱮᱱ ᱫᱚ ᱜᱟᱛᱮ ᱠᱚ ᱟᱵᱚ ᱞᱮᱠᱟᱱ ᱥᱟᱫᱷᱟᱨᱚᱱ ᱦᱚᱲ ᱠᱚ ᱞᱟᱹᱜᱤᱫ ᱫᱚ ᱵᱟᱭ ᱟᱞᱜᱟ, ᱪᱮᱫᱟᱜ ᱥᱮ ᱱᱚᱰᱮ ᱥᱚᱠᱛᱚ ᱨᱟᱵᱟᱝᱟ᱾ ᱱᱚᱰᱮᱱᱟᱜ ᱱᱚᱨᱢᱟᱞ ᱴᱮᱢᱯᱟᱨᱮᱪᱟᱨ ᱫᱚ ᱦᱩᱭᱩᱜ ᱠᱟᱱᱟ 6 ᱰᱤᱜᱽᱨᱤ ᱥᱮᱞᱥᱤᱭᱟᱥ, ᱚᱱᱟᱛᱮ ᱱᱚᱰᱮ ᱵᱮᱸᱜᱟᱲ, ᱵᱤᱞᱟᱹᱛᱤ, ᱟᱹᱲᱩ, ᱥᱟᱹᱨᱩ ᱡᱚᱢᱟᱜ ᱪᱟᱥ ᱫᱚ ᱱᱚᱝᱠᱟᱱ ᱵᱚᱨᱚᱯᱷ ᱨᱮᱫᱚ ᱵᱟᱭ ᱜᱟᱱᱚᱜᱼᱟ᱾ ᱮᱱᱛᱮ ᱨᱮᱦᱚᱸ ᱱᱚᱰᱮᱱ ᱠᱚ ᱦᱚᱲ ᱨᱮᱸᱜᱮᱡ ᱛᱮᱫᱚ ᱵᱟᱠᱚ ᱛᱟᱦᱮᱱᱟ, ᱡᱚᱢ ᱧᱩ ᱞᱟᱹᱜᱤᱫ ᱠᱚ ᱵᱮᱵᱚᱥᱛᱷᱟ ᱟᱠᱟᱣᱱᱟ᱾ ᱱᱚᱰᱮᱱ ᱠᱚ ᱦᱚᱲ ᱦᱟᱹᱠᱩ ᱥᱚᱠᱛᱚ ᱠᱚ ᱥᱟᱵ ᱠᱚᱣᱟ ᱟᱨ ᱱᱚᱣᱟ ᱜᱮ ᱛᱟᱠᱚ ᱱᱚᱰᱮᱱ ᱠᱚ ᱦᱚᱲᱟᱜ ᱫᱚ ᱢᱮᱱ ᱤᱱᱠᱚᱢ ᱥᱳᱨᱥ᱾ ᱦᱟᱹᱠᱩ ᱥᱟᱵ ᱟᱛᱮ ᱮᱴᱟᱜ ᱫᱤᱥᱚᱢ ᱠᱚ ᱵᱷᱮᱡᱟ ᱠᱚᱣᱟ᱾ ᱛᱤᱱᱟᱹᱜ ᱜᱟᱱ ᱪᱚ ᱟᱠᱚ ᱡᱚᱢ ᱞᱟᱹᱜᱤᱫ ᱠᱚ ᱫᱚᱦᱚ ᱠᱚᱣᱟ, ᱟᱫᱚᱢ ᱫᱚ ᱟᱹᱠᱷᱨᱤᱧ ᱠᱚᱣᱟ ᱠᱚ ᱟᱨ ᱵᱟᱫ ᱵᱟᱹᱠᱤ ᱫᱚ ᱡᱚᱛᱚ ᱮᱴᱟᱜ ᱫᱤᱥᱚᱢ ᱠᱚ ᱮᱠᱥᱯᱳᱨᱴ ᱜᱤᱰᱤ ᱠᱟᱠᱚᱣᱟ᱾ ᱟᱨ ᱜᱟᱛᱮ ᱠᱚ, ᱥᱩᱵᱤᱫᱷᱟ ᱚᱥᱩᱵᱤᱫᱷᱟ ᱵᱩᱡᱷᱟᱹᱣ ᱞᱟᱹᱜᱤᱫ ᱱᱚᱣᱟ ᱫᱤᱥᱚᱢ ᱥᱟᱶ ᱨᱮ ᱰᱮᱱᱢᱟᱨᱠ ᱢᱮᱱᱟᱭᱟ᱾ ᱦᱚᱸ ᱜᱟᱛᱮ ᱠᱚ, ᱱᱚᱰᱮ ᱠᱚ ᱧᱟᱢᱚᱜᱼᱟ 225 ᱵᱷᱮᱨᱟᱭᱴᱤ ᱦᱟᱹᱠᱩ᱾ ᱟᱨᱦᱚᱸ ᱚᱱᱠᱟᱱ ᱦᱟᱹᱠᱩ ᱦᱚᱸ ᱢᱮᱱᱟᱜ ᱠᱚᱣᱟ ᱡᱟᱦᱟᱸ ᱪᱮ ᱵᱚᱨᱚᱯᱷ ᱨᱮᱦᱚᱸ ᱠᱚ ᱯᱟᱭᱨᱟ ᱫᱟᱲᱮᱭᱟᱜᱼᱟ᱾ ᱱᱚᱣᱟ ᱫᱤᱥᱚᱢ ᱨᱮᱱ ᱦᱚᱲ ᱯᱟᱹᱨᱣᱟᱹ ᱧᱩ ᱨᱮᱦᱚᱸ ᱮᱠ ᱱᱚᱢᱵᱚᱨ ᱢᱮᱱᱟᱜ ᱠᱚᱣᱟ᱾ ᱚᱱᱟᱛᱮ ᱱᱚᱰᱮ ᱡᱚᱛᱚ ᱠᱷᱚᱱ ᱰᱷᱮᱨ ᱱᱚᱱ ᱵᱷᱮᱡᱤᱴᱮᱨᱤᱭᱟᱱ ᱢᱮᱱᱟᱜ ᱠᱚᱣᱟ᱾ ᱦᱚᱲ ᱯᱟᱹᱨᱣᱟᱹ ᱧᱩ ᱨᱮᱦᱚᱸ ᱮᱠ ᱱᱚᱢᱵᱚᱨ ᱢᱮᱱᱟᱜ ᱠᱚᱣᱟ᱾ ᱟᱨ ᱯᱟᱹᱨᱣᱟᱹ ᱧᱩ ᱱᱚᱰᱮ ᱠᱚ ᱵᱟᱫᱽᱫᱷᱚᱜᱼᱟ, ᱪᱮᱫ ᱵᱚᱰᱤ ᱜᱚᱨᱚᱢ ᱫᱚᱦᱚᱭ ᱞᱟᱹᱜᱤᱫ ᱯᱟᱹᱨᱣᱟᱹ ᱠᱚ ᱧᱩᱭᱟ᱾ ᱦᱚᱸ ᱜᱟᱛᱮ ᱠᱚ, ᱱᱚᱰᱮ ᱯᱟᱹᱨᱣᱟᱹ ᱵᱟᱝ ᱧᱩ ᱞᱮᱠᱷᱟᱱ ᱱᱚᱰᱮ ᱵᱟᱧᱪᱟᱜ ᱦᱚᱸ ᱠᱟᱹᱴᱤᱡ ᱢᱩᱥᱠᱤᱞ ᱫᱷᱟᱨᱟ ᱜᱮᱭᱟ᱾ ᱱᱚᱣᱟ ᱫᱤᱥᱚᱢ ᱨᱮᱢᱟ ᱨᱟᱵᱟᱝ ᱦᱚᱸ ᱥᱚᱠᱛᱚ ᱨᱟᱵᱟᱝᱟ᱾ ᱱᱚᱰᱮᱱᱟᱜ ᱱᱚᱨᱢᱟᱞ ᱴᱮᱢᱯᱟᱨᱮᱪᱟᱨ ᱫᱚ ᱦᱩᱭᱩᱜ ᱠᱟᱱᱟ -6 ᱰᱤᱜᱽᱨᱤ ᱥᱮᱞᱥᱤᱭᱟᱥ᱾ ᱟᱨ ᱥᱤᱛᱩᱝ ᱫᱤᱱᱟᱜ ᱛᱟᱯᱚᱢᱟᱛᱨᱟ ᱫᱚ ᱦᱩᱭᱩᱜ ᱠᱟᱱᱟ 4 ᱰᱤᱜᱽᱨᱤ ᱥᱮᱞᱥᱤᱭᱟᱥ᱾ ᱟᱠᱚ ᱫᱚ ᱱᱚᱣᱟ 4 ᱰᱤᱜᱽᱨᱤ ᱥᱮᱞᱥᱤᱭᱟᱥ ᱦᱚᱸ ᱥᱤᱛᱩᱝ ᱫᱤᱱ ᱢᱮᱱᱛᱮ ᱠᱚ ᱵᱷᱟᱹᱵᱤᱭᱟ᱾ ᱟᱨ ᱟᱵᱚ ᱥᱮᱱ ᱢᱟ ᱨᱟᱵᱟᱝ ᱫᱤᱱ ᱦᱚᱸ 4 ᱰᱤᱜᱽᱨᱤ ᱫᱚ ᱪᱮᱫ, 15 ᱰᱤᱜᱽᱨᱤ ᱥᱮᱞᱥᱤᱭᱟᱥ ᱟᱠᱟᱱ ᱠᱷᱟᱱ ᱜᱮ ᱛᱤ ᱡᱟᱸᱜᱟ ᱞᱩᱛᱩᱨ ᱠᱚ ᱵᱟᱭ ᱠᱟᱹᱢᱤᱭᱟ᱾ ᱤᱠᱷᱟᱹᱱ ᱜᱨᱤᱱᱞᱮᱱᱰ ᱨᱮ ᱱᱚᱣᱟ ᱜᱮ ᱥᱤᱛᱩᱝ ᱫᱤᱱ ᱢᱮᱱᱛᱮ ᱠᱚ ᱢᱟᱱᱟᱣᱟ᱾ ᱜᱟᱛᱮ ᱠᱚ, ᱡᱩᱫᱤ ᱱᱚᱰᱮ ᱢᱤᱫ ᱫᱷᱟᱣ ᱪᱟᱸᱫᱚᱭ ᱨᱟᱠᱟᱵ ᱟᱠᱟᱱᱟ, ᱮᱱᱠᱷᱟᱱ ᱜᱨᱤᱱᱞᱮᱱᱰ ᱠᱷᱚᱱᱟᱜ ᱜᱚᱰᱞᱮᱱᱰ ᱵᱮᱱᱟᱜᱼᱟ, ᱪᱮᱫᱟᱜ ᱥᱮ ᱪᱟᱸᱫᱚ ᱛᱟᱨᱟᱥ ᱵᱚᱨᱚᱯᱷ ᱨᱮ ᱵᱟᱡᱟᱣ ᱟᱛᱮ ᱯᱩᱨᱟᱹ ᱜᱚᱴᱟ ᱫᱤᱥᱚᱢ ᱯᱩᱸᱰ ᱜᱮ ᱡᱷᱟᱞᱠᱟᱜᱼᱟ ᱟᱨ ᱟᱹᱰᱤ ᱪᱚᱨᱚᱠ ᱧᱮᱞᱚᱜᱼᱟ᱾ ᱪᱮᱫᱟᱜ ᱥᱮ ᱚᱸᱰᱮ ᱯᱩᱨᱟᱹᱭ ᱯᱩᱨᱟᱹᱭ ᱨᱟᱛᱟᱝ ᱵᱚᱨᱚᱯᱷ ᱞᱮᱠᱟᱱᱟᱜ ᱞᱮᱛᱟᱲ ᱜᱮ ᱧᱩᱨ ᱟᱠᱟ ᱜᱮ ᱛᱟᱦᱮᱱᱟ᱾ ᱟᱨ ᱚᱸᱰᱮ ᱡᱩᱫᱤ ᱢᱤᱫ ᱫᱷᱟᱣ ᱪᱟᱸᱫᱚ ᱛᱟᱨᱟᱥ ᱵᱟᱡᱟᱣ ᱞᱮᱱᱠᱷᱟᱱ ᱫᱚ ᱚᱸᱰᱮ ᱠᱷᱚᱱ 12 ᱵᱚᱨᱚᱱ ᱛᱟᱨᱟᱥ ᱚᱰᱚᱠᱚᱜᱼᱟ ᱟᱨ ᱜᱚᱴᱟ ᱫᱤᱥᱚᱢ ᱯᱩᱸᱰ ᱜᱮ ᱟᱹᱰᱤ ᱪᱚᱨᱚᱠ ᱧᱮᱞᱚᱜᱼᱟ᱾ ᱢᱟᱱᱮ ᱵᱷᱟᱹᱵᱤ ᱜᱚᱫᱚᱜᱼᱟ ᱵᱚᱸᱜᱟ ᱠᱩᱲᱤᱭᱟᱜ ᱫᱤᱥᱚᱢ ᱞᱮᱠᱟ᱾ ᱜᱟᱛᱮ ᱠᱚ, ᱜᱨᱤᱱᱞᱮᱱᱰ ᱫᱩᱱᱤᱭᱟᱹ ᱨᱮᱭᱟᱜ ᱚᱱᱟ ᱫᱤᱥᱚᱢ ᱨᱮ ᱞᱮᱠᱷᱟᱜᱼᱟ ᱡᱟᱦᱟᱸ ᱨᱮ ᱪᱟᱸᱫᱚ ᱵᱟᱨ ᱵᱚᱸᱜᱟ ᱫᱷᱟᱹᱵᱤᱡ ᱫᱚ ᱵᱟᱭ ᱥᱩᱨᱩᱜᱼᱟ᱾ ᱡᱩᱫᱤ ᱧᱤᱫᱟᱹ 12ᱴᱟ ᱨᱮᱦᱚᱸ ᱡᱩᱫᱤ ᱵᱟᱨᱦᱮ ᱯᱮ ᱚᱰᱚᱠᱚᱜᱼᱟ, ᱮᱱᱠᱷᱟᱱ ᱯᱤᱲᱤᱫ ᱯᱤᱲᱤᱫ ᱢᱟᱨᱥᱟᱞ ᱜᱮᱯᱮ ᱧᱮᱧᱟᱢᱟ᱾ ᱜᱟᱛᱮ ᱠᱚ, ᱱᱚᱣᱟ ᱫᱤᱥᱚᱢ ᱫᱚ ᱫᱷᱟᱹᱨᱛᱤ ᱨᱮ ᱟᱨᱠᱴᱤᱠ ᱥᱟᱨᱠᱮᱞ ᱨᱮ ᱯᱟᱲᱟᱜ ᱠᱟᱱ ᱠᱷᱟᱹᱛᱤᱨ ᱛᱮ ᱱᱚᱰᱮ ᱟᱹᱰᱤ ᱫᱤᱱ ᱫᱷᱟᱹᱵᱤᱡ ᱪᱟᱸᱫᱚ ᱵᱟᱭ ᱦᱟᱹᱥᱩᱨᱚᱜᱼᱟ᱾ 21 ᱡᱩᱱ ᱱᱚᱰᱮ ᱵᱚᱨᱥᱚ ᱨᱮᱭᱟᱜ ᱡᱚᱛᱚ ᱠᱷᱚᱱ ᱢᱟᱨᱟᱝ ᱫᱤᱱ ᱠᱟᱱᱟ᱾ ᱚᱱᱟ ᱦᱤᱞᱳᱜ ᱫᱚ ᱱᱚᱰᱮᱱᱤᱡ ᱥᱚᱨᱠᱟᱨ ᱪᱷᱩᱴᱤ ᱫᱤᱱᱮ ᱜᱷᱳᱥᱚᱱᱟ ᱟᱠᱟᱫᱼᱟ᱾ ᱩᱱ ᱡᱚᱠᱷᱟᱜ ᱠᱚ ᱡᱩᱫᱤ ᱱᱚᱰᱮ ᱴᱩᱨᱤᱥᱴ ᱠᱚ ᱦᱤᱡᱩᱜᱼᱟ, ᱮᱱᱠᱷᱟᱱ ᱫᱚ ᱟᱹᱰᱤ ᱡᱳᱨ ᱠᱚ ᱢᱩᱥᱠᱤᱞᱚᱜᱼᱟ, ᱪᱮᱫᱟᱜ ᱥᱮ ᱚᱠᱟ ᱥᱤᱧ ᱚᱠᱟ ᱧᱤᱫᱟᱹ ᱴᱷᱤᱠᱟᱹ ᱵᱟᱠᱚ ᱴᱷᱤᱠᱟᱹ ᱫᱟᱲᱮᱭᱟᱜᱼᱟ᱾ ᱟᱯᱮ ᱦᱚᱸ ᱱᱚᱰᱮ ᱟᱸᱡᱚᱢ ᱟᱛᱮ ᱦᱟᱦᱟᱲᱟ ᱯᱮ ᱵᱩᱡᱷᱟᱹᱣᱟ, ᱪᱮᱫᱟᱜ ᱥᱮ ᱱᱚᱰᱮ 25 ᱢᱮ ᱠᱷᱚᱱᱟᱝ 25 ᱡᱩᱞᱟᱭ ᱫᱷᱟᱹᱵᱤᱡ ᱫᱚ ᱪᱟᱸᱫᱚ ᱵᱟᱭ ᱦᱟᱹᱥᱩᱨᱚᱜᱼᱟ᱾ ᱢᱟᱱᱮ ᱮᱠ ᱢᱟᱥ ᱜᱟᱱ ᱫᱚ ᱱᱚᱰᱮ ᱪᱟᱸᱫᱚ ᱦᱟᱹᱥᱩᱨ ᱜᱮ ᱵᱟᱭ ᱦᱟᱹᱥᱩᱨᱚᱜᱼᱟ᱾ ᱢᱟᱨᱥᱟᱞ ᱥᱩᱢᱩᱝ ᱫᱚ ᱵᱟᱝᱟ ᱜᱟᱛᱮ ᱠᱚ, ᱱᱚᱰᱮ ᱧᱤᱫᱟᱹ ᱦᱚᱸ ᱚᱱᱠᱟ ᱜᱮ ᱧᱤᱫᱟᱹᱜᱼᱟ᱾ ᱜᱟᱛᱮ ᱠᱚ, ᱜᱨᱤᱱᱞᱮᱱᱰ ᱨᱮ ᱢᱤᱫᱴᱟᱝ ᱦᱚᱸ ᱨᱮᱞᱣᱮ ᱱᱮᱴᱣᱟᱨᱠ ᱜᱮ ᱵᱟᱹᱱᱩᱜᱼᱟ᱾ ᱚᱸᱰᱮ ᱴᱨᱮᱱ ᱧᱩᱛᱩᱢ ᱛᱮ ᱪᱮᱫ ᱦᱚᱸ ᱚᱱᱠᱟ ᱵᱟᱹᱱᱩᱜᱼᱟ᱾ ᱟᱨ ᱪᱮᱫ ᱞᱮᱠᱟᱨᱮ ᱛᱟᱦᱮᱱᱟ, ᱚᱸᱰᱮ ᱢᱟ ᱜᱚᱴᱟ ᱜᱮ ᱵᱚᱨᱚᱯᱷ ᱜᱮᱭᱟ, ᱟᱨ ᱵᱚᱨᱚᱯᱷ ᱨᱮᱢᱟ ᱨᱮᱞ ᱥᱚᱲᱚᱠ ᱟᱴᱮᱫ ᱦᱚᱸ ᱟᱹᱰᱤ ᱢᱩᱥᱠᱤᱞ ᱜᱮᱭᱟ᱾ ᱟᱨ ᱱᱚᱰᱮᱱ ᱠᱚ ᱦᱚᱲ ᱡᱚᱛᱚ ᱦᱚᱲ ᱥᱩᱨ ᱥᱩᱨ ᱜᱮᱠᱚ ᱛᱟᱦᱮᱱᱟ, ᱚᱱᱟᱛᱮ ᱴᱨᱮᱱ ᱦᱚᱸ ᱫᱚᱨᱠᱟᱨ ᱵᱟᱝᱟ᱾ ᱡᱟᱦᱟᱸ ᱥᱮᱱ ᱠᱚ ᱡᱩᱫᱤ ᱠᱚ ᱪᱟᱞᱟᱜᱼᱟ, ᱮᱱᱠᱷᱟᱱ ᱵᱳᱴ ᱟᱨ ᱵᱟᱠᱷᱟᱱ ᱟᱭᱤᱥ ᱥᱠᱮᱴᱤᱝ ᱠᱟᱛᱮ ᱠᱚ ᱪᱟᱞᱟᱜᱼᱟ᱾ ᱚᱱᱟ ᱥᱟᱶᱛᱮ ᱜᱨᱤᱱᱞᱮᱱᱰ ᱜᱮ ᱫᱩᱱᱤᱭᱟᱹ ᱨᱮᱭᱟᱜ ᱡᱚᱛᱚ ᱠᱷᱚᱱ ᱠᱚᱢ ᱯᱮᱴᱨᱳᱞ ᱰᱤᱡᱮᱞ ᱮ ᱤᱭᱩᱡᱟ᱾ ᱱᱚᱰᱮ ᱢᱟᱛᱨᱚ 30,000 ᱠᱟᱨ ᱢᱮᱱᱟᱜᱼᱟ, ᱚᱱᱟ ᱦᱚᱸ ᱚᱠᱟ ᱚᱠᱟ ᱫᱷᱟᱣ ᱠᱚᱪᱚ ᱠᱚ ᱞᱟᱜᱟᱭᱟ᱾ ᱚᱱᱟᱛᱮ ᱱᱚᱣᱟ ᱫᱤᱥᱚᱢ ᱡᱚᱛᱚ ᱠᱷᱚᱱ ᱠᱚᱢ ᱯᱚᱞᱩᱥᱚᱱ ᱠᱟᱱᱴᱨᱤ ᱨᱮᱠᱚ ᱞᱮᱠᱷᱟᱭᱟ᱾ ᱜᱟᱛᱮ ᱠᱚ, ᱱᱚᱣᱟ ᱫᱤᱥᱚᱢ ᱨᱮᱭᱟᱜ ᱟᱭᱤᱥ ᱥᱤᱴ ᱵᱟᱹᱭ ᱵᱟᱹᱭ ᱛᱮ ᱛᱚᱲᱟᱣ ᱤᱫᱤᱜ ᱠᱟᱱᱟ᱾ ᱡᱩᱫᱤ ᱱᱚᱰᱮᱱᱟᱜ ᱡᱚᱛᱚ ᱵᱚᱨᱚᱯᱷ ᱛᱚᱲᱟᱣ ᱪᱟᱵᱟᱜᱼᱟ, ᱮᱱᱠᱷᱟᱱ ᱫᱚᱨᱭᱟ 7 ᱠᱷᱚᱱᱟᱜ 8 ᱢᱤᱴᱟᱨ ᱫᱷᱟᱹᱵᱤᱡ ᱫᱚ ᱪᱮᱛᱟᱱ ᱨᱟᱠᱟᱵᱼᱟ᱾ ᱟᱨ ᱡᱩᱫᱤ ᱩᱱᱟᱹᱜ ᱪᱮᱛᱟᱱ ᱫᱟᱜ ᱨᱟᱠᱟᱵᱼᱟ, ᱮᱱᱠᱷᱟᱱ ᱫᱚ ᱟᱹᱰᱤ ᱢᱟᱨᱟᱝ ᱢᱟᱨᱟᱝ ᱵᱟᱡᱟᱨᱮ ᱩᱱᱩᱢᱟ᱾ ᱚᱱᱟᱛᱮ ᱟᱵᱚ ᱡᱚᱛᱚ ᱦᱚᱲ ᱜᱞᱳᱵᱟᱞ ᱣᱟᱨᱢᱤᱝ ᱪᱮᱛᱟᱱ ᱨᱮ ᱦᱩᱸᱥᱤᱭᱟᱹᱨ ᱛᱟᱦᱮᱱ ᱦᱩᱭᱩᱜᱼᱟ᱾ ᱜᱟᱛᱮ ᱠᱚ, ᱜᱨᱤᱱᱞᱮᱱᱰ ᱨᱤᱱᱤᱡ ᱱᱮᱥᱱᱟᱞ ᱮᱱᱤᱢᱟᱞ ᱫᱚ ᱦᱩᱭᱩᱜ ᱠᱟᱱᱟ ᱯᱳᱞᱟᱨ ᱵᱤᱭᱚᱨ᱾ ᱱᱩᱭ ᱫᱚ ᱢᱤᱫᱴᱟᱝ ᱵᱟᱱᱟ ᱞᱮᱠᱟᱱᱤᱡ ᱠᱟᱱᱟᱭ᱾ ᱱᱩᱠᱩ ᱵᱟᱱᱟ ᱱᱚᱣᱟ ᱫᱤᱥᱚᱢ ᱨᱮ ᱟᱹᱰᱤ ᱡᱳᱨ ᱢᱮᱱᱟᱜ ᱠᱚᱣᱟ ᱟᱨ ᱱᱩᱠᱩ ᱜᱮ ᱱᱚᱣᱟ ᱫᱤᱥᱚᱢ ᱨᱮᱱ ᱩᱯᱨᱩᱢ ᱫᱚ᱾ ᱱᱚᱰᱮᱱ ᱠᱚ ᱦᱚᱲ ᱡᱟᱦᱟᱸ ᱥᱮᱱ ᱜᱮ ᱥᱮᱸᱫᱽᱨᱟ ᱠᱚ ᱪᱟᱞᱟᱜᱼᱟ ᱟᱨ ᱡᱩᱫᱤ ᱱᱩᱠᱩ ᱠᱚ ᱧᱟᱢ ᱠᱚᱣᱟ, ᱱᱩᱠᱩ ᱫᱚ ᱜᱚᱡ ᱦᱚᱸ ᱵᱟᱠᱚ ᱜᱚᱡ ᱠᱚᱣᱟ᱾ ᱱᱩᱠᱩ ᱰᱮᱧᱡᱚᱨ ᱫᱚᱠᱚ ᱰᱮᱧᱡᱚᱨ ᱜᱮᱭᱟ, ᱮᱠᱷᱮᱱ ᱦᱚᱲ ᱪᱮᱛᱟᱱ ᱨᱮᱫᱚ ᱵᱟᱠᱚ ᱟᱴᱟᱠᱟ ᱟᱨ ᱦᱚᱲᱟᱜ ᱚᱲᱟᱜ ᱥᱩᱨ ᱦᱚᱸ ᱚᱱᱠᱟ ᱵᱟᱠᱚ ᱦᱤᱡᱩᱜᱼᱟ᱾ ᱱᱩᱠᱩ ᱠᱚ ᱛᱟᱦᱮᱱᱟ ᱡᱚᱛᱚ ᱠᱷᱚᱱ ᱥᱚᱠᱛᱚ ᱵᱚᱨᱚᱯᱷ ᱡᱟᱭᱜᱟ ᱨᱮ᱾ ᱟᱨ ᱠᱩᱥᱤ ᱨᱮᱭᱟᱜ ᱠᱟᱛᱷᱟ ᱫᱚ ᱦᱩᱭᱩᱜ ᱠᱟᱱᱟ, ᱱᱚᱰᱮᱱ ᱠᱚ ᱦᱚᱲ ᱥᱟᱞᱟᱜ ᱢᱟᱛᱨᱚ 100 ᱠᱷᱚᱱ ᱢᱤᱫ ᱫᱷᱟᱣ ᱜᱟᱱ ᱠᱚ ᱛᱟᱯᱟᱢ ᱟᱠᱟᱱᱟ᱾ ᱜᱨᱤᱱᱞᱮᱱᱰ ᱨᱮ 400 ᱵᱷᱮᱨᱟᱭᱴᱤ ᱨᱮᱭᱟᱜ ᱟᱞᱟᱜᱽ ᱟᱞᱟᱜᱽ ᱵᱟᱦᱟ ᱯᱮ ᱧᱮᱞ ᱫᱟᱲᱮᱭᱟᱜᱼᱟ, ᱡᱟᱦᱟᱸ ᱠᱤ ᱠᱷᱩᱵ ᱪᱚᱨᱚᱠ ᱧᱮᱞᱚᱜᱼᱟ᱾ ᱚᱱᱟ ᱪᱷᱟᱰᱟ ᱠᱟᱛᱮ ᱟᱨᱦᱚᱸ ᱡᱩᱫᱤ ᱱᱚᱰᱮᱱ ᱠᱚ ᱵᱩᱨᱩ ᱡᱟᱱᱣᱟᱨ ᱯᱟᱹᱨᱤ ᱵᱚ ᱧᱮᱞ ᱠᱚᱣᱟ, ᱮᱱᱠᱷᱟᱱ ᱫᱚᱵᱚ ᱧᱮᱧᱟᱢ ᱠᱚᱣᱟ ᱥᱤᱞᱤ, ᱯᱩᱸᱰ ᱠᱩᱞᱟᱹᱭ, ᱟᱨᱠᱴᱤᱠ ᱛᱩᱭᱩ, ᱪᱮᱢᱮᱧ ᱠᱚ ᱢᱮᱱᱟᱜ ᱠᱚᱣᱟ᱾ ᱚᱱᱟ ᱥᱟᱶᱛᱮ ᱟᱴᱞᱟᱱᱴᱤᱠ ᱯᱚᱯᱷᱤᱱ, ᱠᱤᱴᱤᱵᱮᱜᱽ ᱞᱮᱠᱟᱱ ᱵᱚᱨᱚᱯᱷ ᱨᱮᱱ ᱪᱮᱬᱮ ᱦᱚᱸᱵᱚ ᱧᱮᱧᱟᱢ ᱠᱚᱣᱟ᱾ ᱱᱚᱰᱮᱱ ᱠᱚ ᱦᱚᱲ ᱱᱩᱠᱩ ᱥᱮᱸᱫᱽᱨᱟ ᱠᱟᱛᱮ ᱠᱚ ᱜᱚᱡ ᱠᱚᱣᱟ ᱟᱨ ᱤᱥᱤᱱ ᱟᱛᱮ ᱟᱹᱰᱤ ᱨᱟᱹᱥᱠᱟᱹ ᱛᱮᱠᱚ ᱡᱚᱢ ᱠᱚᱣᱟ᱾ ᱜᱟᱛᱮ ᱠᱚ, ᱜᱨᱤᱱᱞᱮᱱᱰ ᱨᱮᱱ ᱦᱚᱲ ᱟᱹᱰᱤ ᱨᱳᱢᱟᱱᱴᱤᱠ ᱜᱮᱭᱟ ᱠᱚ᱾ ᱱᱟᱥᱮᱱᱟᱜ ᱪᱟᱸᱫᱚᱭ ᱨᱟᱠᱟᱵ ᱮᱱ ᱠᱷᱟᱱ ᱟᱠᱚ ᱟᱠᱚᱣᱟᱜ ᱵᱟᱜᱟᱱ ᱠᱚᱨᱮ ᱜᱮ ᱨᱳᱢᱟᱱᱥ ᱠᱚ ᱮᱦᱚᱵ ᱵᱟᱲᱟ ᱜᱚᱫᱟ᱾ ᱱᱚᱰᱮ ᱢᱤᱫᱴᱟᱝ ᱯᱷᱮᱥᱴᱤᱵᱷᱟᱞ ᱦᱚᱸ ᱢᱮᱱᱟᱜᱼᱟ, ᱡᱟᱦᱟᱸ ᱪᱮ ᱨᱳᱢᱟᱱᱥ ᱰᱮ ᱢᱮᱱᱛᱮ ᱠᱚ ᱢᱮᱱᱟ᱾ ᱱᱚᱣᱟ 8 ᱡᱩᱞᱟᱭ ᱨᱮᱠᱚ ᱢᱟᱱᱟᱣᱟ᱾ ᱩᱱ ᱡᱚᱦᱚᱜ ᱟᱠᱚ ᱵᱟᱹᱦᱩ ᱡᱟᱶᱟᱭ ᱟᱹᱰᱤ ᱡᱳᱨ ᱠᱚ ᱫᱩᱞᱟᱹᱲᱟ, ᱟᱨᱦᱚᱸ ᱡᱟᱭᱡᱩᱜᱽ ᱫᱤᱱ ᱫᱷᱟᱹᱵᱤᱡ ᱥᱟᱶᱨᱮ ᱛᱟᱦᱮᱱ ᱞᱟᱹᱜᱤᱫ ᱠᱟᱛᱷᱟ ᱦᱚᱸᱠᱚ ᱮᱯᱮᱢᱟ᱾ ᱜᱨᱤᱱᱞᱮᱱᱰ ᱨᱮ ᱢᱤᱫᱴᱟᱝ ᱟᱹᱰᱤ ᱪᱚᱨᱚᱠ ᱫᱤᱯ ᱦᱚᱸ ᱢᱮᱱᱟᱜᱼᱟ᱾ ᱡᱩᱫᱤ ᱚᱸᱰᱮ ᱟᱯᱮ ᱫᱟᱬᱟᱱ ᱪᱟᱞᱟᱜ ᱥᱟᱱᱟ ᱯᱮᱭᱟ, ᱮᱱᱠᱷᱟᱱ ᱫᱚ ᱜᱚᱴᱟ ᱫᱟᱬᱟᱱ ᱞᱟᱹᱜᱤᱫ ᱠᱷᱟᱱ ᱫᱚ 4 ᱫᱤᱱ ᱜᱟᱱ ᱚᱠᱛᱚ ᱞᱟᱜᱟᱜᱼᱟ᱾ ᱤᱠᱷᱟᱹᱱ ᱫᱟᱬᱟᱱ ᱨᱮᱭᱟᱜ ᱢᱤᱫᱴᱟᱝ ᱯᱨᱚᱵᱞᱮᱢ, ᱚᱱᱟ ᱫᱚ ᱦᱩᱭᱩᱜ ᱠᱟᱱᱟ ᱚᱸᱰᱮ ᱚᱠᱟ ᱰᱷᱚᱝ ᱦᱚᱸ ᱨᱟᱥᱛᱟ ᱵᱟᱹᱱᱩᱜ ᱟᱹᱱᱤᱡ, ᱚᱱᱟᱛᱮ ᱚᱸᱰᱮ ᱵᱳᱴ ᱛᱮᱜᱮ ᱡᱟᱦᱟᱸ ᱥᱮᱱ ᱪᱟᱞᱟᱜ ᱯᱟᱲᱟᱣ ᱟᱯᱮᱭᱟ᱾ ᱜᱨᱤᱱᱞᱮᱱᱰ ᱫᱩᱱᱤᱭᱟᱹ ᱨᱮᱭᱟᱜ ᱡᱚᱛᱚ ᱠᱷᱚᱱ ᱪᱚᱨᱚᱠ ᱡᱟᱭᱜᱟ ᱠᱷᱚᱱᱟᱝ ᱢᱤᱫᱴᱟᱝ ᱫᱚ ᱱᱚᱣᱟ ᱜᱮ᱾ ᱜᱟᱛᱮ ᱠᱚ, ᱚᱱᱠᱟ ᱢᱟ ᱱᱚᱣᱟ ᱫᱤᱥᱚᱢ ᱡᱟᱦᱟᱸ ᱛᱤᱥ ᱜᱮᱯᱮ ᱦᱮᱡ ᱥᱮᱱ ᱫᱟᱲᱮᱭᱟᱜᱼᱟ, ᱤᱠᱷᱟᱹᱱ ᱚᱜᱚᱥᱴ ᱢᱟᱥᱚ ᱨᱮᱯᱮ ᱦᱤᱡᱩᱜ ᱠᱷᱟᱱ ᱱᱚᱣᱟ ᱨᱮᱭᱟᱜ ᱟᱨᱦᱚᱸ ᱛᱟᱹᱦᱩ ᱪᱮᱨᱦᱟ ᱯᱮ ᱧᱮᱞ ᱫᱟᱲᱮᱭᱟᱜᱼᱟ᱾ ᱵᱚᱨᱚᱯᱷ ᱛᱮ ᱫᱟᱯᱟᱞ ᱮᱥᱮᱫ ᱟᱠᱟᱱ ᱜᱨᱤᱱᱞᱮᱱᱰ ᱩᱱ ᱡᱚᱠᱷᱟᱜ ᱥᱚᱨᱚᱜᱽᱯᱩᱨᱤ ᱞᱮᱠᱟ ᱵᱩᱡᱷᱟᱹᱜᱼᱟ᱾ ᱪᱮᱛᱟᱱ ᱞᱤᱞ ᱥᱮᱨᱢᱟ ᱟᱨ ᱞᱟᱛᱟᱨ ᱵᱚᱨᱚᱯᱷ ᱟᱨ ᱵᱚᱨᱚᱯᱷ, ᱱᱚᱣᱟ ᱧᱮᱞ ᱡᱚᱝ ᱫᱚ ᱡᱚᱛᱚ ᱠᱷᱚᱱ ᱠᱷᱩᱵ ᱱᱟᱯᱟᱭᱟ᱾ ᱜᱨᱤᱱᱞᱮᱱᱰ ᱨᱮ ᱢᱮᱱᱟᱜᱼᱟ ᱜᱨᱤᱱᱞᱮᱱᱰ ᱱᱮᱥᱱᱟᱞ ᱯᱟᱨᱠ, ᱵᱚᱨᱚᱯᱷ ᱜᱷᱟᱹᱴᱤ, ᱥᱤᱥᱤᱢᱮᱴ ᱨᱮᱭᱟᱜ ᱦᱤᱥᱴᱳᱨᱤᱠ ᱯᱞᱮᱥ, ᱥᱮᱱᱴᱟ ᱠᱞᱚᱡᱽ ᱦᱟᱣᱩᱥ, ᱟᱨᱦᱚᱸ ᱟᱹᱰᱤ ᱜᱟᱱ ᱚᱱᱠᱟ ᱜᱮ ᱢᱮᱱᱟᱜᱼᱟ ᱡᱟᱦᱟᱸ ᱪᱮ ᱟᱯᱮ ᱯᱮ ᱫᱟᱬᱟ ᱫᱟᱲᱮᱭᱟᱜᱼᱟ᱾ ᱟᱨᱦᱚᱸ ᱜᱟᱛᱮ ᱠᱚ, ᱱᱚᱰᱮ ᱟᱭᱤᱥ ᱥᱠᱮᱴᱤᱝ ᱫᱟᱲᱮᱭᱟᱜᱼᱟ ᱯᱮ, ᱟᱨᱦᱚᱸ ᱵᱚᱨᱚᱯᱷ ᱛᱟᱞᱟᱛᱮ ᱵᱳᱴ ᱰᱨᱟᱭᱵᱷᱤᱝ ᱨᱮᱭᱟᱜ ᱢᱚᱡᱟ ᱦᱚᱸᱯᱮ ᱩᱴᱷᱟᱹᱣ ᱫᱟᱲᱮᱭᱟᱜᱼᱟ᱾ ᱜᱨᱤᱱᱞᱮᱱᱰ ᱨᱮᱭᱟᱜ ᱩᱱᱟᱴᱚᱠ ᱦᱚᱴ ᱥᱯᱨᱤᱝ ᱢᱤᱫᱴᱟᱝ ᱚᱱᱠᱟᱱ ᱚᱡᱚᱵ ᱡᱟᱭᱜᱟ ᱠᱟᱱᱟ, ᱚᱸᱰᱮ ᱫᱚ ᱥᱚᱠᱛᱚ ᱨᱟᱵᱟᱝ ᱫᱤᱱ ᱦᱚᱸ ᱞᱚᱞᱚ ᱫᱟᱜ ᱨᱮᱭᱟᱜ ᱠᱟᱹᱡ ᱠᱟᱹᱡ ᱞᱮᱠ ᱯᱮ ᱧᱟᱢᱟ᱾ ᱡᱟᱦᱟᱸ ᱛᱤᱥ ᱜᱮ ᱜᱨᱤᱱᱞᱮᱱᱰ ᱯᱮ ᱪᱟᱞᱟᱜ ᱠᱷᱟᱱ ᱚᱸᱰᱮ ᱯᱟᱭᱨᱟᱜ ᱫᱚ ᱜᱟᱛᱮ ᱠᱚ ᱟᱞᱚᱯᱮ ᱦᱤᱲᱤᱧᱟ᱾ ᱚᱸᱰᱮᱱᱟᱜ ᱞᱚᱞᱚ ᱫᱟᱜ ᱨᱮ ᱜᱷᱚᱱᱴᱟ ᱜᱷᱚᱱᱴᱟ ᱯᱮ ᱩᱢ ᱫᱟᱲᱮᱭᱟᱜᱼᱟ᱾ ᱛᱚᱵᱮ ᱜᱟᱛᱮ ᱠᱚ, ᱪᱚᱞᱚ ᱵᱚᱱ ᱵᱟᱲᱟᱭ ᱞᱮᱜᱮ ᱪᱮᱫ ᱞᱮᱠᱟ ᱚᱸᱰᱮᱱᱟᱜ ᱵᱷᱤᱡᱟ ᱯᱨᱚᱥᱮᱥ᱾ ᱜᱟᱛᱮ ᱠᱚ, ᱡᱩᱫᱤ ᱟᱯᱮᱭᱟᱜ ᱡᱚᱛᱚ ᱰᱚᱠᱩᱢᱮᱱᱴᱥ ᱢᱮᱱᱟᱜ ᱜᱮᱭᱟ ᱟᱨ ᱡᱚᱛᱚᱣᱟᱜ ᱴᱷᱤᱠ ᱴᱷᱟᱠ ᱠᱷᱟᱱ ᱵᱷᱤᱡᱟ 30 ᱫᱤᱱ ᱜᱟᱱ ᱵᱷᱤᱛᱨᱤ ᱨᱮᱜᱮ ᱯᱮ ᱧᱟᱢ ᱫᱟᱲᱮᱭᱟᱜᱼᱟ᱾ ᱜᱨᱤᱱᱞᱮᱱᱰ ᱨᱮ ᱫᱟᱬᱟᱱ ᱞᱟᱹᱜᱤᱫ ᱠᱷᱟᱱ ᱫᱚ 6-7 ᱫᱤᱱ ᱜᱟᱱ ᱵᱷᱤᱛᱨᱤ ᱨᱮᱜᱮ 1,75,000 ᱵᱟᱝᱠᱷᱟᱱ 2 ᱞᱟᱠᱷ ᱜᱟᱱ ᱠᱷᱚᱨᱪᱚ ᱫᱟᱲᱮᱭᱟᱜᱼᱟ᱾ ᱜᱟᱛᱮ ᱠᱚ ᱛᱟᱵᱚ, ᱜᱨᱤᱱᱞᱮᱱᱰ ᱨᱮᱭᱟᱜ ᱯᱩᱭᱥᱟᱹ ᱧᱩᱛᱩᱢ ᱫᱚ ᱦᱩᱭᱩᱜ ᱠᱟᱱᱟ ᱰᱮᱱᱤᱥ ᱠᱨᱚᱱ᱾ ᱱᱚᱣᱟ ᱨᱮᱭᱟᱜ ᱵᱷᱮᱞᱩ ᱫᱚ ᱦᱩᱭᱩᱜ ᱠᱟᱱᱟ 1 ᱰᱮᱱᱤᱥ ᱠᱨᱚᱱ ᱠᱷᱟᱱ ᱫᱚ ᱵᱷᱟᱨᱚᱛ ᱨᱮᱭᱟᱜ 11 ᱴᱟᱠᱟ 71 ᱯᱩᱭᱥᱟᱹ ᱜᱟᱱ ᱦᱩᱭᱩᱜᱼᱟ᱾ ᱛᱚᱵᱮ ᱜᱟᱛᱮ ᱠᱚ, ᱱᱚᱣᱟ ᱛᱟᱦᱮᱸ ᱠᱟᱱᱟ ᱜᱨᱤᱱᱞᱮᱱᱰ ᱫᱤᱥᱚᱢ᱾ ᱪᱮᱫ ᱞᱮᱠᱟ ᱯᱮ ᱵᱩᱡᱷᱟᱹᱣ ᱠᱮᱫᱼᱟ ᱛᱟᱵᱚ ᱠᱚᱢᱮᱱᱴ ᱨᱮ ᱞᱟᱹᱭ ᱯᱮ, ᱟᱨ ᱟᱯᱮ ᱨᱮᱱ ᱯᱮᱲᱟ ᱦᱚᱲ, ᱟᱯᱮ ᱨᱮᱱ ᱡᱚᱴᱟᱣ ᱡᱚᱛᱚ ᱦᱚᱲ ᱠᱚᱴᱷᱮᱱ ᱥᱮᱭᱟᱨ ᱯᱮ᱾ ᱵᱷᱤᱰᱤᱭᱳ ᱯᱮ ᱞᱟᱭᱤᱠᱟ, ᱠᱚᱢᱮᱱᱴ ᱟᱯᱮ ᱟᱨ ᱥᱟᱵᱥᱠᱨᱟᱭᱤᱵ ᱛᱟᱨᱟ ᱠᱟᱜ ᱯᱮ ᱛᱟᱵᱚ᱾ ᱢᱟ ᱛᱚᱵᱮ ᱧᱟᱯᱟᱢ ᱟᱵᱚ ᱟᱨ ᱢᱤᱫᱴᱟᱝ ᱵᱷᱤᱰᱤᱭᱳ ᱨᱮ᱾